ᱨᱟᱪᱟ ᱨᱩᱣᱟᱹᱲ ᱫᱚ ᱥᱩᱢᱫᱷᱤ ᱯᱟᱹᱣᱨᱟᱹ ᱦᱟᱺᱰᱤ, ᱨᱟᱪᱟ ᱨᱩᱣᱟᱹᱲ ᱫᱚ ᱥᱩᱢᱫᱷᱤ ᱵᱚᱛᱚᱞ ᱦᱟᱺᱰᱤ᱾ ᱟᱨᱦᱚᱸ ᱢᱤᱫᱴᱮᱱ ᱥᱮᱨᱮᱧ ᱢᱮᱱᱟᱜᱼᱟ᱾ ᱟᱯᱮ ᱫᱚ ᱦᱳ ᱥᱩᱢᱫᱷᱤ ᱨᱚᱲ ᱫᱚᱯᱮ ᱨᱚᱲ ᱜᱮᱭᱟ, ᱥᱟᱢᱟᱝ ᱰᱟᱴᱟ ᱜᱮᱪᱚ ᱵᱟᱹᱱᱩᱜ ᱛᱟᱯᱮ᱾ ᱵᱟᱵᱟᱨᱮ, ᱱᱚᱣᱟ ᱥᱮᱨᱮᱧ ᱨᱮ ᱱᱚᱣᱟ ᱥᱩᱢᱫᱷᱤ ᱫᱚ ᱪᱮᱫ ᱠᱟᱱᱟ? ᱱᱚᱣᱟ ᱥᱩᱢᱫᱷᱤ ᱫᱚ ᱪᱮᱫ ᱠᱟᱱᱟ? ᱢᱟᱥᱮ, ᱢᱟᱥᱮ ᱞᱟᱹᱭ ᱯᱮ, ᱞᱟᱹᱭ ᱯᱮ᱾ ᱟᱨ ᱛᱤᱱᱟᱹᱜ ᱥᱟᱵᱥᱠᱨᱟᱭᱵᱟᱨ ᱢᱮᱱᱟᱜ ᱯᱮᱭᱟ, ᱥᱟᱶᱛᱮ ᱤᱧ ᱡᱟᱦᱟᱸ ᱛᱤᱱᱟᱹᱜ ᱯᱮ ᱠᱩᱥᱤᱭᱟᱹᱧ ᱛᱟᱦᱮᱱᱟ ᱥᱮ ᱡᱟᱦᱟᱸ ᱛᱤᱱᱟᱹᱜ ᱜᱮ ᱵᱷᱤᱰᱤᱭᱳ ᱯᱮ ᱧᱮᱞ ᱮᱫᱟ, ᱢᱟᱥᱮ ᱞᱟᱹᱭ ᱛᱟᱵᱚᱱ ᱯᱮ, ᱱᱚᱣᱟ ᱥᱩᱢᱫᱷᱤ ᱫᱚ ᱪᱮᱫ ᱠᱟᱱᱟ? ᱢᱟᱱᱮ ᱪᱮᱫ ᱠᱟᱱᱟ? ᱢᱟᱱᱮ ᱪᱮᱫ? ᱱᱚᱣᱟ ᱫᱚ ᱪᱮᱫ ᱯᱟᱹᱨᱥᱤ ᱨᱮᱱᱟᱜ ᱥᱟᱵᱟᱫ ᱠᱟᱱᱟ? ᱟᱵᱚ ᱥᱟᱱᱛᱟᱞᱤ ᱯᱟᱹᱨᱥᱤ ᱨᱮᱱᱟᱜ ᱥᱟᱵᱟᱫ ᱠᱟᱱ ᱜᱮᱭᱟ ᱥᱮ? ᱦᱮᱸ, ᱯᱟᱞᱮ ᱥᱟᱱᱛᱟᱞᱤ ᱯᱟᱹᱨᱥᱤ ᱨᱮᱱᱟᱜ ᱥᱟᱵᱟᱫ ᱠᱟᱱ ᱜᱮᱭᱟ᱾ ᱪᱮᱫᱟᱜ ᱥᱮ ᱥᱟᱱᱛᱟᱞᱤ ᱥᱮᱨᱮᱧ ᱨᱮ ᱱᱚᱣᱟ ᱢᱮᱱᱟᱜ ᱡᱮ ᱥᱩᱢᱫᱷᱤ, ᱥᱮ ᱟᱨᱦᱚᱸ ᱥᱟᱱᱛᱟᱞᱤ ᱛᱮ ᱮᱴᱟᱜᱟᱜ ᱦᱩᱭᱩᱜᱼᱟ? ᱵᱟᱝᱟ, ᱵᱟᱝᱟ, ᱥᱩᱢᱫᱷᱤ ᱜᱮ ᱦᱩᱭᱩᱜᱼᱟ ᱪᱮᱫ ᱪᱚ᱾ ᱟᱨ ᱥᱩᱢᱫᱷᱤ ᱨᱮᱱᱟᱜ ᱢᱟᱱᱮ ᱫᱚ ᱯᱟᱞᱮ ᱩᱱᱠᱩ ᱠᱚᱲᱟ ᱨᱮᱱ ᱮᱸᱜᱟᱛ ᱟᱨ ᱠᱩᱲᱤ ᱨᱮᱱ ᱮᱸᱜᱟᱛ, ᱥᱮ ᱠᱚᱲᱟ ᱨᱮᱱ ᱟᱯᱟᱛ, ᱠᱩᱲᱤ ᱨᱮᱱ ᱮᱸᱜᱟᱛ, ᱢᱟᱱᱮ ᱚᱱᱠᱟ ᱥᱟᱹᱜᱟᱹᱭ, ᱚᱱᱟ ᱜᱮ ᱦᱩᱭᱩᱜᱼᱟ ᱯᱟᱞᱮ, ᱥᱮ ᱵᱟᱝ ᱦᱩᱭᱩᱜᱼᱟ? ᱟᱨ ᱟᱯᱮ ᱠᱚᱢᱮᱱᱴ ᱠᱟᱛᱮ ᱞᱟᱹᱭ ᱯᱮᱥᱮ ᱢᱟᱥᱮ, ᱚᱠᱟᱴᱟᱜ ᱦᱩᱭᱩᱜᱼᱟ? ᱤᱧ ᱢᱟ ᱱᱚᱝᱠᱟᱧ ᱵᱩᱡᱷᱟᱹᱣᱮᱫ, ᱯᱟᱞᱮ ᱚᱱᱟ ᱥᱩᱢᱫᱷᱤ ᱫᱚ ᱟᱵᱚ ᱥᱟᱱᱛᱟᱞᱤ ᱨᱮᱱᱟᱜ ᱥᱟᱵᱟᱫ ᱫᱚ ᱵᱟᱝ ᱠᱟᱱᱟ, ᱥᱟᱱᱛᱟᱞᱤ ᱯᱟᱹᱨᱥᱤ ᱨᱮᱱᱟᱜ ᱥᱟᱵᱟᱫ ᱫᱚ ᱵᱟᱝ ᱠᱟᱱᱟ᱾ ᱢᱮᱱᱠᱷᱟᱱ ᱮᱱᱛᱮ ᱨᱮᱦᱚᱸ ᱪᱮᱫᱟᱜ ᱱᱚᱣᱟ ᱦᱤᱱᱫᱤ ᱥᱟᱵᱟᱫ? ᱡᱟᱦᱟᱸ ᱤᱧ ᱵᱩᱡᱷᱟᱹᱣᱮᱫᱼᱟ, ᱱᱚᱣᱟ ᱫᱚ ᱦᱤᱱᱫᱤ ᱥᱟᱵᱟᱫ ᱠᱟᱱᱟ, ᱵᱟᱝᱠᱷᱟᱱ ᱵᱟᱝᱞᱟ ᱥᱟᱵᱟᱫ, ᱟᱨ ᱵᱟᱠᱷᱟᱡ ᱮᱴᱟᱜ ᱯᱟᱹᱨᱥᱤ ᱨᱮᱱᱟᱜ ᱥᱟᱵᱟᱫ ᱠᱟᱱᱟ᱾ ᱢᱮᱱᱠᱷᱟᱱ ᱮᱱᱛᱮ ᱨᱮᱦᱚᱸ ᱱᱚᱣᱟ ᱦᱤᱱᱫᱤ ᱥᱮ ᱵᱟᱝᱞᱟ ᱥᱟᱵᱟᱫ ᱥᱟᱱᱛᱟᱞᱤ ᱨᱮ ᱦᱮᱡ ᱟᱠᱟᱱᱟ᱾ ᱟᱨ ᱡᱩᱫᱤ ᱱᱚᱣᱟ ᱵᱟᱝᱞᱟ ᱥᱟᱵᱟᱫ ᱥᱮ ᱦᱤᱱᱫᱤ ᱥᱟᱵᱟᱫ ᱡᱩᱫᱤ ᱱᱚᱣᱟ ᱥᱟᱱᱛᱟᱞᱤ ᱨᱮ ᱦᱮᱡ ᱟᱠᱟᱱᱟ, ᱛᱚ ᱱᱚᱣᱟ ᱫᱚ ᱚᱠᱚᱭ ᱟᱹᱜᱩ ᱟᱠᱟᱫᱼᱟ? ᱩᱱᱠᱩ ᱠᱚ ᱟᱹᱜᱩ ᱟᱠᱟᱫᱼᱟ ᱡᱟᱦᱟᱸᱭ ᱥᱮᱨᱮᱧ ᱠᱚ ᱵᱮᱱᱟᱣ ᱟᱠᱟᱫᱼᱟ᱾ ᱟᱨ ᱚᱠᱚᱭ ᱠᱩᱥᱤᱭᱟᱜ ᱠᱟᱱᱟ? ᱥᱟᱱᱟᱢ ᱠᱷᱚᱱ ᱞᱟᱦᱟ ᱫᱚ ᱚᱠᱚᱭ ᱠᱚ ᱠᱩᱥᱤᱭᱟᱜ ᱛᱟᱦᱮᱱᱟ? ᱩᱱᱠᱩ ᱠᱚ ᱠᱩᱥᱤ ᱟᱠᱟᱫᱟ ᱡᱟᱦᱟᱸᱭ ᱱᱚᱣᱟ ᱨᱮᱠᱚ ᱮᱠᱴᱤᱝ ᱟᱠᱟᱫᱟ᱾ ᱟᱨ ᱚᱠᱚᱭ ᱮᱠᱴᱤᱝ ᱟᱠᱟᱫᱟ? ᱡᱚᱱ ᱡᱚᱱᱛᱩ ᱥᱚᱨᱮᱱ᱾ ᱟᱨ ᱩᱱᱤ ᱫᱚ ᱚᱠᱚᱭ ᱠᱟᱱᱟ? ᱩᱱᱤ ᱫᱚ ᱢᱤᱫᱴᱮᱱ ᱮᱠᱴᱚᱨ ᱠᱟᱱᱟᱭ᱾ ᱟᱨ ᱟᱹᱰᱤ ᱥᱟᱱᱛᱟᱞᱤ ᱨᱮᱱ ᱟᱹᱰᱤ ᱢᱟᱨᱟᱝ, ᱟᱵᱚ ᱵᱚᱱ ᱢᱮᱱ ᱫᱟᱲᱮᱭᱟᱜᱼᱟ ᱡᱮ ᱟᱹᱰᱤ ᱢᱟᱨᱟᱝ ᱠᱟᱞᱟᱠᱟᱨ ᱠᱟᱱᱟᱭ, ᱟᱹᱰᱤ ᱢᱟᱨᱟᱝ ᱮᱠᱴᱚᱨ, ᱟᱨᱴᱤᱥᱴ ᱠᱟᱱᱟᱭ᱾ ᱟᱨ ᱱᱩᱭ ᱫᱚ ᱚᱞᱪᱤᱠᱤ ᱵᱤᱨᱳᱫᱷᱤ ᱦᱚᱸ ᱠᱟᱱᱟᱭ᱾ ᱪᱮᱫᱟᱜ ᱥᱮ ᱦᱚᱞᱟ ᱢᱟᱦᱫᱮᱨ ᱜᱮ ᱢᱤᱫᱴᱮᱱ ᱯᱮᱯᱟᱨ ᱩᱰᱩᱠ ᱞᱮᱱᱟ ᱯᱟᱹᱠᱩᱲ ᱠᱷᱚᱱᱟᱜ, ᱟᱨ ᱚᱱᱟᱨᱮ ᱩᱱᱤ ᱦᱚᱸ ᱵᱚᱠᱛᱚᱵᱽᱵᱚ ᱮᱢ ᱟᱠᱟᱫᱟ, ᱩᱱᱤ ᱨᱮ ᱨᱚᱲ ᱟᱠᱟᱫ ᱟᱭ, ᱩᱲᱤᱥᱥᱟ ᱥᱮᱱᱟᱜ ᱥᱟᱱᱛᱟᱞᱤ ᱫᱚ ᱥᱟᱱᱛᱟᱞ ᱯᱟᱨᱜᱟᱱᱟ ᱨᱮᱱᱟᱜ ᱥᱟᱱᱛᱟᱞᱤ ᱠᱷᱚᱱ ᱫᱚ ᱡᱩᱫᱟᱹ ᱜᱮᱭᱟ᱾ ᱟᱨ ᱡᱩᱫᱤ ᱱᱚᱛᱮᱱ ᱠᱚ ᱦᱚᱲ ᱡᱩᱫᱤ ᱚᱞᱪᱤᱠᱤ ᱛᱮᱢ ᱚᱞ ᱦᱚᱪᱚ ᱠᱚᱣᱟ, ᱛᱚ ᱱᱚᱛᱮᱱᱟᱜ ᱥᱚᱝᱥᱠᱨᱤᱛᱤ ᱵᱟᱹᱲᱤᱡᱚᱜᱼᱟ᱾ ᱛᱚ ᱤᱧ ᱩᱱᱤ ᱠᱩᱞᱤᱧ ᱢᱮᱱᱫᱟ, ᱡᱟᱦᱟᱸ ᱥᱟᱱᱛᱟᱞᱤ ᱥᱮᱨᱮᱧ ᱨᱮ ᱡᱟᱦᱟᱸ ᱟᱯᱮ ᱦᱤᱱᱫᱤ ᱵᱳᱞᱤ ᱥᱮ ᱵᱟᱝᱞᱟ ᱵᱳᱞᱤ, ᱵᱟᱝᱞᱟ ᱨᱚᱲ ᱯᱮ ᱢᱮᱥᱟᱣᱟᱜ ᱠᱟᱱᱟ, ᱛᱚ ᱱᱚᱣᱟ ᱛᱮᱫᱚ ᱪᱮᱫ ᱱᱚᱰᱮᱱᱟᱜ ᱥᱚᱝᱥᱠᱨᱤᱛᱤ ᱱᱟᱯᱟᱭᱚᱜ ᱠᱟᱱᱟ? ᱱᱚᱰᱮᱱᱟᱜ ᱥᱚᱝᱥᱠᱨᱤᱛᱤ ᱵᱮᱥ ᱰᱟᱦᱟᱨ ᱛᱮ ᱪᱟᱞᱟᱜ ᱠᱟᱱᱟ? ᱱᱚᱰᱮᱱᱟᱜ ᱨᱚᱲ ᱱᱟᱯᱟᱭ ᱰᱟᱦᱟᱨ ᱛᱮ ᱪᱟᱞᱟᱜ ᱠᱟᱱᱟ ᱥᱮ ᱱᱟᱯᱟᱭᱚᱜ ᱠᱟᱱᱟ? ᱱᱚᱣᱟ ᱛᱚ ᱵᱟᱝ ᱱᱟᱯᱟᱭᱚᱜ ᱠᱟᱱᱟ᱾ ᱛᱚᱵᱮ ᱪᱮᱫ ᱱᱚᱣᱟ ᱫᱚ ᱵᱮᱥ ᱜᱮᱭᱟ, ᱡᱟᱦᱟᱸ ᱨᱮ ᱟᱵᱚᱣᱟᱜ ᱥᱟᱱᱛᱟᱞᱤ ᱥᱮᱨᱮᱧ ᱨᱮ ᱡᱟᱦᱟᱸ ᱥᱩᱢᱫᱷᱤ ᱵᱚ ᱟᱫᱮᱨᱮᱜᱼᱟ? ᱥᱩᱢᱫᱷᱤ ᱛᱚ ᱥᱟᱱᱛᱟᱞᱤ ᱯᱟᱹᱨᱥᱤ ᱨᱮᱱᱟᱜ ᱥᱟᱵᱟᱫ ᱫᱚ ᱵᱟᱝ ᱠᱟᱱᱟ, ᱢᱮᱱᱠᱷᱟᱱ ᱮᱱᱛᱮ ᱨᱮᱦᱚᱸ ᱦᱤᱱᱫᱤ ᱨᱮᱱᱟᱜ ᱥᱟᱵᱟᱫ, ᱦᱤᱱᱫᱤ ᱯᱟᱹᱨᱥᱤ ᱨᱮᱱᱟᱜ ᱥᱟᱵᱟᱫ, ᱵᱟᱝᱞᱟ ᱯᱟᱹᱨᱥᱤ ᱨᱮᱱᱟᱜ ᱥᱟᱵᱟᱫ ᱟᱵᱚ ᱥᱟᱱᱛᱟᱞᱤ ᱨᱮᱵᱚᱱ ᱟᱫᱮᱨᱮᱜᱼᱟ᱾ ᱱᱚᱣᱟ ᱛᱮᱫᱚ ᱪᱮᱫ ᱟᱵᱚᱣᱟᱜ ᱥᱟᱱᱛᱟᱞᱤ ᱯᱟᱹᱨᱥᱤ ᱫᱚ ᱵᱟᱝ ᱵᱩᱜᱲᱤᱜ ᱠᱟᱱᱟ, ᱵᱟᱝ ᱵᱟᱹᱲᱤᱡᱚᱜ ᱠᱟᱱᱟ? ᱢᱟᱥᱮ ᱢᱟᱥᱮ ᱟᱯᱮ ᱜᱮ ᱞᱟᱹᱭ ᱛᱟᱵᱚᱱ ᱯᱮ᱾ ᱤᱧ ᱢᱟᱧ ᱵᱩᱡᱮᱫ ᱡᱟᱹᱨᱩᱲ ᱵᱩᱜᱲᱤᱜ ᱠᱟᱱᱟ, ᱡᱟᱹᱨᱩᱲ ᱵᱟᱹᱲᱤᱡᱚᱜ ᱠᱟᱱ ᱛᱟᱵᱚᱱᱟ, ᱢᱮᱱᱠᱷᱟᱱ ᱮᱱᱛᱮ ᱨᱮᱦᱚᱸ ᱱᱩᱠᱩ ᱪᱟᱜ ᱠᱚ ᱰᱷᱩᱠᱟᱹᱣᱮᱫᱼᱟ ᱱᱚᱰᱮ ᱱᱚᱣᱟ ᱦᱤᱱᱫᱤ ᱥᱟᱵᱟᱫ, ᱵᱟᱝᱞᱟ ᱥᱟᱵᱟᱫ? ᱟᱨ ᱱᱚᱛᱮ ᱠᱚ ᱢᱮᱱᱮᱫᱼᱟ ᱡᱮ ᱩᱲᱤᱥᱥᱟ ᱨᱮᱱᱟᱜ ᱫᱚ ᱵᱩᱜᱲᱤ ᱜᱮᱭᱟ, ᱩᱲᱤᱥᱥᱟ ᱥᱮᱫ ᱫᱚ ᱡᱩᱫᱟᱹ ᱜᱮᱠᱚ ᱨᱚᱲᱟ, ᱟᱵᱚ ᱫᱚ ᱱᱚᱛᱮ ᱫᱚ ᱥᱩᱫᱷ ᱥᱟᱱᱛᱟᱞᱤ ᱵᱚ ᱨᱚᱲᱟ᱾ ᱪᱮᱫ ᱞᱮᱠᱟ ᱥᱩᱫᱷ ᱥᱟᱱᱛᱟᱞᱤ ᱦᱚᱸ ᱱᱚᱣᱟ ᱫᱚ ᱥᱩᱢᱫᱷᱤ? ᱱᱚᱣᱟ ᱫᱚ ᱥᱩᱫᱷ ᱥᱟᱱᱛᱟᱞᱤ ᱠᱟᱱᱟ? ᱟᱵᱚᱣᱟᱜ ᱥᱟᱱᱛᱟᱞᱤ ᱛᱮᱫᱚ ᱵᱟᱞᱟᱭᱟ ᱠᱚ ᱢᱮᱱᱟ, ᱵᱟᱞᱟ ᱠᱚᱲᱟ ᱵᱟᱞᱟ ᱠᱩᱲᱤ ᱠᱚ ᱢᱮᱱᱟ᱾ ᱟᱯᱮ ᱫᱚ ᱚᱠᱟ ᱠᱷᱚᱱ ᱥᱩᱢᱫᱷᱤ ᱫᱚᱯᱮ ᱟᱹᱜᱩ ᱠᱮᱜᱼᱟ? ᱱᱚᱜᱼᱚ ᱱᱚᱝᱠᱟ ᱟᱯᱮ ᱟᱭᱢᱟ ᱥᱮᱨᱮᱧ ᱨᱮ, ᱢᱤᱫᱴᱮᱱ ᱱᱚᱝᱠᱟ ᱦᱚᱸ ᱥᱮᱨᱮᱧ ᱢᱮᱱᱟᱜᱼᱟ ᱞᱟᱦᱟ ᱧᱚᱜᱼᱟᱜ, ᱱᱚᱣᱟ ᱫᱚ ᱯᱟᱞᱮ ᱡᱚᱱ ᱡᱚᱱᱛᱩ ᱥᱚᱨᱮᱱᱟᱜ ᱫᱚ ᱵᱟᱝ ᱠᱟᱱᱟ, ᱱᱚᱣᱟ ᱫᱚᱠᱚ ᱥᱮᱨᱮᱧ ᱠᱟᱜ ᱛᱟᱦᱮᱸᱫ, "ᱫᱤᱞ ᱫᱤᱣᱟᱱᱟ ᱤᱧᱟᱹᱜ ᱢᱚᱱᱮ ᱫᱤᱣᱟᱱᱟ, ᱫᱤᱞ ᱫᱤᱣᱟᱱᱟ ᱤᱧᱟᱹᱜ ᱢᱚᱱᱮ ᱫᱤᱣᱟᱱᱟ, ᱫᱤᱞ ᱫᱤᱣᱟᱱᱟ ᱤᱧᱟᱹᱜ ᱢᱚᱱᱮ ᱫᱤᱣᱟᱱᱟ, ᱜᱷᱟᱱᱮ ᱜᱷᱟᱱᱮᱧ ᱠᱩᱞᱤ ᱢᱮᱨᱮ ᱵᱟᱪᱚᱢ ᱨᱚᱲᱟᱹᱧᱟ᱾" ᱱᱚᱣᱟ ᱫᱤᱞ ᱫᱤᱣᱟᱱᱟ ᱤᱧᱟᱹᱜ ᱢᱚᱱᱮ ᱫᱤᱣᱟᱱᱟ, ᱱᱚᱣᱟ ᱫᱚ ᱪᱮᱫ ᱠᱟᱱᱟ ᱦᱳ? ᱢᱟᱥᱮ ᱟᱯᱮ ᱜᱮ ᱞᱟᱹᱭ ᱛᱟᱵᱚᱱ ᱯᱮ, ᱱᱚᱣᱟ ᱫᱚ ᱪᱮᱫ ᱥᱟᱱᱛᱟᱞᱤ ᱠᱟᱱᱟ? ᱤᱧ ᱢᱟᱧ ᱵᱩᱡᱮᱫ ᱱᱚᱣᱟ ᱫᱚ ᱥᱟᱱᱛᱟᱞᱤ ᱫᱚ ᱵᱟᱝ ᱠᱟᱱᱟ, ᱥᱮ ᱥᱟᱱᱟᱢ ᱦᱚᱲ ᱜᱮ ᱯᱟᱞᱮ ᱯᱮ ᱵᱩᱡᱮᱫ ᱜᱮᱭᱟ ᱱᱚᱣᱟ ᱥᱟᱱᱛᱟᱞᱤ ᱵᱟᱝ ᱠᱟᱱᱟ᱾ ᱮᱱᱛᱮ ᱨᱮᱦᱚᱸ ᱥᱟᱱᱛᱟᱞᱤ ᱥᱮᱨᱮᱧ ᱨᱮ ᱱᱚᱣᱟ ᱫᱚ ᱪᱮᱫᱟᱜ? ᱚᱱᱠᱟ ᱜᱮ ᱟᱹᱰᱤ ᱜᱟᱱ ᱥᱮᱨᱮᱧ ᱢᱮᱱᱟᱜᱼᱟ ᱫᱩᱢᱠᱟ ᱥᱮᱱᱟᱜ, ᱥᱟᱱᱟᱢᱟᱜ ᱨᱮ ᱱᱩᱠᱩ ᱮᱠᱴᱟᱨ, ᱰᱟᱭᱨᱮᱠᱴᱟᱨ ᱥᱮ ᱡᱟᱦᱟᱸᱭ ᱨᱟᱭᱴᱟᱨ ᱠᱟᱱᱟ ᱠᱚ, ᱩᱱᱠᱩ ᱱᱚᱝᱠᱟ ᱟᱵᱚᱣᱟᱜ ᱥᱟᱱᱛᱟᱞᱤ ᱥᱮᱨᱮᱧ ᱨᱮ ᱦᱤᱱᱫᱤ ᱥᱮ ᱵᱟᱝᱞᱟ ᱥᱟᱵᱟᱫ ᱠᱚ ᱟᱫᱮᱨ ᱟᱠᱟᱜᱼᱟ᱾ ᱟᱨ ᱩᱱᱠᱩ ᱜᱮ ᱦᱚᱲ ᱜᱮ ᱱᱤᱛ ᱠᱚ ᱢᱮᱱᱟ ᱡᱮ ᱩᱲᱤᱥᱥᱟ ᱥᱮᱱᱟᱜ ᱞᱮᱝᱜᱩᱭᱮᱡᱽ ᱫᱚ, ᱩᱲᱤᱥᱥᱟ ᱥᱮᱱᱟᱜ ᱥᱟᱱᱛᱟᱞᱤ ᱫᱚ ᱵᱩᱜᱲᱤ ᱜᱮᱭᱟ᱾ ᱚᱱᱛᱮ ᱫᱚ ᱩᱱᱠᱩ ᱫᱚ ᱵᱟᱹᱲᱤᱡ, ᱟᱵᱚᱣᱟᱜ ᱥᱟᱱᱛᱟᱞᱤ ᱯᱟᱹᱨᱥᱤ ᱠᱚ ᱵᱟᱹᱲᱤᱡ ᱮᱜᱼᱟ ᱠᱚ᱾ ᱛᱚ ᱵᱟᱹᱲᱤᱡ ᱞᱟᱹᱜᱤᱫ ᱢᱟ ᱟᱯᱮ ᱜᱮ ᱢᱮᱱᱟᱜ ᱯᱮ ᱯᱟᱹᱦᱤᱞ ᱨᱮᱢᱟ, ᱟᱯᱮ ᱜᱮᱯᱮ ᱵᱟᱹᱲᱤᱡ ᱞᱟᱦᱟ ᱟᱠᱟᱫ, ᱟᱨ ᱱᱤᱛᱚᱜ ᱦᱚᱸᱯᱮ ᱵᱟᱹᱲᱤᱡ ᱮᱫ ᱜᱮᱭᱟ᱾ ᱟᱹᱰᱤ ᱜᱟᱱ ᱦᱤᱱᱫᱤ ᱥᱟᱵᱟᱫ ᱥᱟᱱᱛᱟᱞᱤ ᱨᱮᱯᱮ ᱟᱫᱮᱨᱮᱜᱼᱟ, ᱟᱨ ᱯᱮ ᱢᱮᱱᱮᱜᱼᱟ ᱱᱚᱛᱮᱱᱟᱜ ᱫᱚ ᱟᱹᱰᱤ ᱵᱮᱥ ᱜᱮᱭᱟ᱾ ᱟᱨ ᱟᱥᱚᱠᱟᱭᱛᱮᱧ ᱧᱮᱞ ᱠᱟᱜ ᱠᱚᱣᱟ ᱡᱟᱦᱟᱸ ᱛᱤᱱᱟᱹᱜ ᱜᱮ ᱮᱠᱴᱚᱨ ᱮᱠᱴᱨᱮᱥ ᱢᱮᱱᱟᱜ ᱠᱚᱣᱟ, ᱥᱟᱶᱛᱮ ᱫᱩᱢᱠᱟ ᱥᱮᱱᱟᱜ, ᱯᱟᱹᱠᱩᱲ ᱥᱮᱱ, ᱥᱟᱦᱮᱵᱽᱜᱚᱸᱡᱽ ᱥᱮᱫ ᱨᱮᱧ ᱧᱮᱞ ᱠᱟᱜ ᱠᱚᱣᱟ, ᱟᱹᱰᱤ ᱡᱟᱹᱥᱛᱤ ᱥᱟᱱᱛᱟᱞᱤ ᱨᱮ ᱦᱤᱱᱫᱤ ᱥᱟᱵᱟᱫ ᱠᱚ ᱢᱮᱥᱟᱞ ᱛᱟᱦᱮᱱᱟ, ᱟᱹᱰᱤ ᱡᱟᱹᱥᱛᱤ ᱠᱚ ᱥᱟᱵᱟᱫ ᱠᱚ ᱢᱮᱥᱟᱞ ᱛᱟᱦᱮᱱᱟ, ᱦᱤᱱᱫᱤ, ᱵᱟᱝᱞᱟ ᱚᱱᱠᱟᱱᱟᱜ ᱥᱟᱵᱟᱫ ᱠᱚ ᱢᱮᱥᱟᱞ ᱛᱟᱦᱮᱱᱟ, ᱡᱟᱦᱟᱸ ᱛᱮᱫᱚ ᱤᱝᱞᱤᱥ ᱦᱚᱸᱠᱚ ᱨᱚᱲᱟ, ᱚᱱᱟ ᱨᱮᱠᱚ ᱢᱮᱥᱟᱞᱟᱜᱼᱟ᱾ ᱛᱚ ᱱᱚᱜᱼᱚ ᱱᱚᱝᱠᱟ ᱟᱯᱮ ᱜᱮᱯᱮ ᱵᱩᱜᱽᱲᱤᱭᱮᱜᱼᱟ ᱟᱨ ᱯᱮ ᱢᱮᱱᱮᱫᱼᱟ ᱡᱮ ᱩᱲᱤᱥᱥᱟ ᱥᱮᱱᱟᱜ ᱫᱚ ᱵᱩᱜᱽᱲᱤ ᱜᱮᱭᱟ᱾ ᱵᱟᱝ ᱵᱩᱜᱽᱲᱤᱭᱟ᱾ ᱟᱨ ᱚᱱᱟ ᱥᱟᱶᱛᱮ ᱤᱧ ᱵᱟᱨ ᱵᱟᱨᱤᱧ ᱢᱮᱱ ᱠᱟᱜᱼᱟ ᱡᱮ ᱡᱟᱦᱟᱸ ᱞᱮᱠᱟᱱ ᱜᱮ, ᱩᱲᱤᱥᱥᱟ ᱥᱮᱱᱟᱜ ᱡᱟᱦᱟᱸ ᱞᱮᱠᱟᱱ ᱜᱮ, ᱟᱵᱚ ᱥᱮᱱᱟᱜ ᱡᱟᱦᱟᱸ ᱞᱮᱠᱟᱱ ᱜᱮ, ᱮᱴᱟᱜ ᱥᱮᱱᱟᱜ ᱡᱟᱦᱟᱸ ᱞᱮᱠᱟᱱ ᱜᱮ, ᱞᱮᱠᱤᱱ ᱱᱚᱰᱮ ᱫᱚ ᱞᱤᱯᱤ ᱨᱮᱱᱟᱜ ᱠᱟᱛᱷᱟ ᱦᱩᱭᱩᱜ ᱠᱟᱱᱟ᱾ ᱱᱚᱣᱟ ᱚᱞᱪᱤᱠᱤ ᱞᱤᱯᱤ ᱛᱮᱫᱚ ᱟᱢ ᱩᱲᱤᱥᱥᱟ ᱥᱮᱱᱟᱜ ᱦᱚᱸᱢ ᱚᱞ ᱫᱟᱲᱮᱭᱟᱜᱼᱟ, ᱱᱚᱛᱮᱱᱟᱜ ᱦᱚᱸᱢ ᱚᱞ ᱫᱟᱲᱮᱭᱟᱜᱼᱟ, ᱟᱨ ᱵᱟᱝᱜᱟᱞ ᱥᱮᱱᱟᱜ ᱦᱚᱸᱢ ᱚᱞ ᱫᱟᱲᱮᱭᱟᱜᱼᱟ, ᱥᱚᱵ ᱥᱮᱱᱟᱜ ᱮᱢ ᱚᱞ ᱫᱟᱲᱮᱭᱟᱜᱼᱟ᱾ ᱚᱠᱟ ᱥᱮᱱᱟᱜ ᱜᱮ ᱱᱚᱝᱠᱟ ᱵᱟᱹᱱᱩᱜᱼᱟ ᱡᱮ ᱵᱟᱢ ᱚᱞ ᱫᱟᱲᱮᱭᱟᱜᱼᱟ, ᱥᱟᱱᱟᱢᱟᱜ ᱯᱩᱥᱴᱟᱹᱣᱚᱜ ᱠᱟᱱ ᱜᱮᱭᱟ᱾ ᱟᱨ ᱟᱯᱮ ᱡᱟᱦᱟᱸ ᱯᱮ ᱢᱮᱱᱮᱫᱼᱟ ᱡᱮ ᱚᱜ ᱦᱩᱭᱩᱜ ᱠᱟᱱᱟ, ᱚᱜ ᱫᱚ ᱵᱟᱝ ᱦᱩᱭᱩᱜ ᱠᱟᱱᱟ, ᱚᱜ ᱦᱩᱭᱩᱜ ᱠᱟᱱᱟ᱾ ᱢᱮᱱᱠᱷᱟᱱ ᱵᱷᱟᱹᱜᱤ ᱥᱟᱺᱦᱤᱡ ᱟᱯᱮ ᱚᱞᱪᱤᱠᱤ ᱵᱟᱰᱟᱭ ᱦᱩᱭᱩᱜ ᱛᱟᱯᱮᱭᱟ, ᱵᱷᱟᱹᱜᱤ ᱥᱟᱺᱦᱤᱡ ᱵᱟᱰᱟᱭ ᱦᱩᱭᱩᱜ ᱛᱟᱯᱮᱭᱟ᱾ ᱵᱷᱟᱹᱜᱤ ᱥᱟᱺᱦᱤᱡ ᱵᱟᱯᱮ ᱵᱟᱰᱟᱭᱟ, ᱛᱚᱵᱮ ᱟᱞᱚᱯᱮ ᱠᱚᱢᱮᱱᱴᱟ, ᱟᱞᱚᱯᱮ ᱨᱚᱲᱟ, ᱪᱤᱞᱤ ᱴᱷᱮᱡ ᱜᱮ ᱟᱞᱚᱯᱮ ᱨᱚᱲᱟ᱾ ᱢᱮᱱᱮᱯᱮ ᱩᱫ ᱦᱩᱭᱩᱜ ᱠᱟᱱᱟ, ᱩᱫ ᱫᱚ ᱵᱟᱝ ᱦᱩᱭᱩᱜ ᱠᱟᱱᱟ, ᱩᱫ ᱜᱮ ᱦᱩᱭᱩᱜ ᱠᱟᱱᱟ᱾ ᱩᱫ ᱛᱤᱨᱮ ᱦᱩᱭᱩᱜᱼᱟ, ᱚᱱᱟ ᱦᱚᱸᱠᱚ ᱞᱟᱹᱭ ᱠᱟᱜ ᱜᱮᱭᱟ ᱟᱵᱚᱨᱮᱱ ᱡᱟ ᱚᱞᱪᱤᱠᱤ ᱜᱟᱹᱠᱷᱩᱲᱤᱭᱟᱹ ᱠᱚ ᱢᱮᱱᱟᱜ ᱠᱚᱣᱟ᱾ ᱛᱚ ᱚᱱᱟ ᱪᱮᱫ ᱞᱟᱦᱟᱭ ᱯᱮ, ᱚᱱᱟ ᱛᱟᱭᱚᱢ ᱟᱯᱮ ᱠᱚᱢᱮᱱᱴ ᱯᱮ ᱥᱮ ᱨᱚᱲ ᱯᱮ᱾ ᱛᱚ ᱱᱚᱜᱼᱚ ᱱᱚᱝᱠᱟᱱᱟᱜ ᱠᱟᱛᱷᱟ ᱠᱟᱱᱟ ᱡᱮ ᱟᱵᱚᱨᱮᱱ ᱡᱟᱦᱟᱸᱭ ᱠᱚ ᱟᱵᱚᱣᱟᱜ ᱥᱟᱱᱛᱟᱞᱤ ᱯᱟᱹᱨᱥᱤ ᱠᱚ ᱵᱩᱜᱽᱲᱤᱭᱮᱫ ᱛᱟᱵᱚᱱᱟ, ᱩᱱᱠᱩ ᱜᱮ ᱱᱤᱛ ᱠᱚ ᱨᱚᱲᱮᱫᱼᱟ ᱡᱮ ᱟᱞᱮ ᱥᱮᱫ ᱫᱚ ᱥᱟᱯᱷᱟ ᱥᱟᱱᱛᱟᱞᱤ ᱠᱟᱱᱟ, ᱢᱚᱡᱽ ᱥᱟᱱᱛᱟᱞᱤ ᱠᱟᱱᱟ᱾ ᱡᱟᱦᱟᱸᱭ ᱟᱠᱚ ᱜᱮᱠᱚ ᱵᱩᱜᱽᱲᱤ ᱠᱟᱜᱼᱟ ᱟᱨ ᱵᱩᱜᱽᱲᱤ ᱜᱮᱠᱚ ᱨᱚᱲᱮᱫᱼᱟ, ᱩᱱᱠᱩ ᱦᱚᱲ ᱜᱮ ᱱᱤᱛᱚᱜ ᱠᱚ ᱢᱮᱱᱫᱟ ᱱᱚᱛᱮ ᱥᱟᱯᱷᱟ ᱥᱟᱱᱛᱟᱞᱤ ᱠᱟᱱᱟ᱾ ᱱᱚᱣᱟ ᱫᱚ ᱟᱹᱰᱤ ᱵᱟᱹᱲᱤᱡ ᱯᱮ ᱢᱮᱱᱮᱫᱼᱟ᱾ ᱟᱨ ᱱᱚᱣᱟ ᱦᱚᱸ ᱟᱹᱰᱤ ᱜᱮ ᱵᱟᱹᱲᱤᱡ ᱯᱮ ᱢᱮᱱᱮᱫᱼᱟ ᱡᱮ ᱱᱚᱣᱟ ᱟᱵᱚ ᱥᱮᱱᱟᱜ ᱱᱚᱛᱮ ᱥᱟᱱᱛᱟᱞ ᱯᱟᱨᱜᱟᱱᱟ ᱥᱮᱱᱟᱜ ᱡᱟᱦᱟᱸ ᱯᱟᱹᱨᱥᱤ ᱠᱟᱱᱟ ᱥᱮ ᱥᱟᱱᱛᱟᱞᱤ ᱨᱚᱲ ᱠᱟᱱᱟ, ᱚᱱᱟ ᱫᱚ ᱵᱟᱝ ᱚᱞᱚᱜᱼᱟ ᱚᱞᱪᱤᱠᱤ ᱛᱮ, ᱯᱩᱨᱟᱹ ᱴᱷᱟᱢ ᱴᱷᱟᱢ ᱯᱩᱥᱴᱟᱹᱣ ᱚᱞᱚᱜᱼᱟ᱾ ᱛᱚ ᱱᱤᱛᱟᱜ ᱵᱷᱤᱰᱤᱭᱳ ᱫᱚ ᱱᱚᱣᱟ ᱜᱮ ᱛᱟᱦᱮᱸ ᱠᱟᱱᱟ ᱡᱮ ᱡᱚᱱ ᱡᱚᱱᱛᱩ ᱥᱚᱨᱮᱱ, ᱟᱡ ᱫᱚ ᱟᱹᱰᱤ ᱢᱟᱨᱟᱝ ᱮ ᱞᱮᱠᱷᱟᱜ ᱠᱟᱱᱟ ᱥᱚᱢᱟᱡᱽ ᱥᱩᱥᱟᱹᱨᱤᱭᱟᱹ, ᱥᱟᱶᱛᱮ ᱮᱠᱴᱟᱨ ᱢᱟ ᱠᱟᱱ ᱜᱮ, ᱚᱱᱟ ᱫᱚᱧ ᱢᱟᱱᱟᱣᱮᱫ ᱜᱮᱭᱟ, ᱢᱮᱱᱠᱷᱟᱱ ᱩᱱᱤ ᱟᱡ ᱜᱮᱭ ᱵᱟᱹᱲᱤᱡ ᱮᱜᱼᱟ, ᱟᱡ ᱜᱮ ᱥᱟᱱᱛᱟᱞᱤ ᱯᱟᱹᱨᱥᱤ ᱵᱟᱹᱲᱤᱡ ᱮᱜᱼᱟ ᱟᱨ ᱮᱴᱟᱜ ᱥᱮᱱᱟᱜ ᱮᱴᱟᱜ ᱦᱚᱲᱮ ᱫᱳᱥᱮᱫ ᱠᱚᱣᱟ ᱡᱮ ᱩᱱᱠᱩ ᱠᱚ ᱵᱟᱹᱲᱤᱡ ᱮᱜᱼᱟ᱾ ᱢᱮᱱᱠᱷᱟᱱ ᱯᱟᱹᱦᱤᱞ ᱟᱢᱟᱜ ᱪᱟᱨᱠᱷᱟ ᱨᱮ ᱥᱩᱱᱩᱢ ᱚᱡᱚᱜ ᱟᱛᱟᱢ, ᱟᱢ ᱥᱩᱫᱷᱟᱹᱨᱚᱜ ᱢᱮ, ᱚᱱᱟ ᱛᱟᱭᱚᱢ ᱮᱴᱟᱜ ᱦᱚᱲ ᱢᱮᱛᱟ ᱠᱚᱢᱮ᱾ ᱦᱮᱸ, ᱟᱜᱟᱨ ᱮᱴᱟᱜ ᱦᱚᱲ ᱡᱩᱫᱤ ᱵᱟᱹᱲᱤᱡ ᱠᱚ ᱠᱟᱹᱢᱤᱭᱟ, ᱛᱚᱵᱮ ᱚᱱᱟ ᱨᱮᱫᱚ ᱢᱮᱱ ᱫᱟᱲᱮᱭᱟᱜᱼᱟ, ᱢᱮᱱᱠᱷᱟᱱ ᱮᱴᱟᱜ ᱦᱚᱲ ᱢᱚᱡᱽ ᱠᱚ ᱠᱟᱹᱢᱤᱭᱮᱫᱟ ᱟᱨ ᱚᱱᱟᱨᱮ ᱡᱚᱵᱚᱨ ᱡᱚᱥᱛᱤ ᱟᱢ ᱩᱱᱠᱩ ᱵᱟᱹᱲᱤᱡ ᱮᱢ ᱢᱮᱛᱟ ᱠᱚ ᱠᱟᱱᱟ᱾ ᱟᱨ ᱫᱚᱥᱟᱨ ᱠᱟᱛᱷᱟ, ᱡᱮ ᱟᱯᱮ ᱫᱚ ᱰᱟᱭᱨᱮᱠᱴᱚᱨ, ᱨᱟᱭᱴᱟᱨ ᱥᱮ ᱡᱟᱦᱟᱸ ᱛᱤᱱᱟᱹᱜ ᱜᱮ ᱯᱷᱤᱞᱢ ᱠᱟᱞᱟᱠᱟᱨ ᱢᱮᱱᱟᱜ ᱯᱮᱭᱟ, ᱟᱨᱴᱤᱥᱴ ᱢᱮᱱᱟᱜ ᱯᱮᱭᱟ, ᱟᱯᱮ ᱫᱚ ᱜᱚᱴᱟ ᱵᱷᱟᱨᱚᱛ ᱫᱤᱥᱚᱢ ᱨᱮᱱ ᱦᱚᱲ ᱮᱠᱡᱩᱴ ᱞᱟᱹᱜᱤᱫ ᱠᱟᱱᱟ ᱯᱮ, ᱢᱤᱫ ᱴᱷᱮᱱ ᱛᱚᱞ ᱫᱚᱦᱚ ᱨᱮᱱ ᱦᱚᱲ ᱠᱟᱱᱟ ᱯᱮ, ᱢᱤᱫ ᱴᱷᱮᱱ ᱯᱮ ᱛᱚᱞ ᱫᱚᱦᱚ ᱵᱚᱱᱟ, ᱢᱤᱫ ᱴᱷᱮᱱ ᱯᱮ ᱡᱩᱢᱤᱫ ᱵᱚᱱᱟ ᱯᱮ᱾ ᱟᱨ ᱟᱯᱮ ᱜᱮ ᱱᱚᱝᱠᱟᱱᱟᱜ ᱜᱮᱯᱮ ᱠᱟᱛᱷᱟᱭᱮᱜᱼᱟ ᱡᱮ ᱩᱲᱤᱥᱥᱟ ᱨᱮᱱ ᱫᱚᱯᱮ ᱵᱷᱮᱜᱟᱨᱮᱫ ᱠᱚᱣᱟ, ᱵᱟᱝᱜᱟᱞ ᱨᱮᱱ ᱫᱚᱯᱮ ᱵᱷᱮᱜᱟᱨᱮᱫ ᱠᱚᱣᱟ, ᱵᱤᱦᱟᱨ ᱨᱮᱱ ᱫᱚᱯᱮ ᱵᱷᱮᱜᱟᱨᱮᱫ ᱠᱚᱣᱟ, ᱟᱨ ᱮᱴᱟᱜ ᱮᱴᱟᱜ ᱡᱟᱦᱟᱸ ᱯᱚᱱᱚᱛ ᱨᱮᱱ ᱥᱮ ᱟᱨ ᱟᱵᱚ ᱵᱷᱟᱨᱚᱛ ᱫᱤᱥᱚᱢ ᱠᱷᱚᱱ ᱵᱟᱦᱨᱮ ᱨᱮᱱ ᱯᱮ ᱵᱷᱮᱜᱟᱨᱮᱫ ᱠᱚᱣᱟ᱾ ᱢᱮᱱᱮᱫ ᱯᱮ ᱥᱟᱱᱛᱟᱞ ᱯᱟᱨᱜᱟᱱᱟ ᱨᱮᱱ ᱫᱚ ᱟᱞᱮ ᱫᱚᱞᱮ ᱡᱩᱫᱟᱹ ᱜᱮᱭᱟ᱾ ᱪᱮᱠᱟ ᱛᱮᱯᱮ ᱡᱩᱫᱟᱹ ᱦᱚ? ᱟᱯᱮ ᱫᱚ ᱥᱟᱱᱛᱟᱞ ᱫᱚ ᱪᱮᱫ ᱵᱟᱝ ᱠᱟᱱᱟ ᱯᱮ? ᱥᱟᱱᱟᱢ ᱜᱮ ᱥᱟᱱᱛᱟᱞ ᱠᱟᱱᱟ ᱵᱚᱱ, ᱥᱚᱵ ᱜᱮ ᱥᱟᱱᱛᱟᱞ ᱠᱟᱱᱟ ᱵᱚᱱ᱾ ᱦᱮᱸ, ᱢᱤᱫ ᱵᱟᱨ ᱚᱱᱮ ᱚᱱᱟ ᱵᱷᱤᱰᱤᱭᱳ ᱨᱤᱧ ᱢᱮᱱ ᱞᱮᱫ ᱞᱮᱠᱟ, ᱦᱟᱸᱰᱮ ᱱᱟᱰᱮ ᱛᱟᱦᱮᱱ ᱛᱮ ᱱᱟᱥᱮᱱᱟᱜ ᱫᱚ ᱵᱚᱫᱚᱞᱚᱜ ᱜᱮᱭᱟ, ᱢᱮᱱᱠᱷᱟᱱ ᱚᱱᱟ ᱥᱟᱱᱟᱢ ᱜᱮ ᱚᱞᱪᱤᱠᱤ ᱛᱮ ᱯᱩᱥᱴᱟᱹᱣ ᱚᱞᱚᱜ ᱠᱟᱱᱟ᱾ ᱟᱨ ᱚᱞᱪᱤᱠᱤ ᱛᱮ ᱟᱹᱰᱤᱜᱟᱱ ᱮᱴᱟᱜ ᱮᱴᱟᱜ ᱵᱷᱟᱥᱟ ᱦᱚᱸ ᱚᱞᱚᱜ ᱛᱟᱦᱮᱱᱟ, ᱛᱚᱵᱮ ᱥᱟᱱᱛᱟᱞᱤ ᱪᱮᱫᱟᱜ ᱵᱟᱝ ᱚᱞᱚᱜ ᱠᱟᱱᱟ? ᱚᱞᱚᱜ ᱠᱟᱱ ᱜᱮᱭᱟ, ᱢᱮᱱᱠᱷᱟᱱ ᱟᱯᱮ ᱡᱳᱨ ᱡᱚᱵᱚᱨᱡᱚᱥᱛᱤ ᱦᱩᱲᱢᱩᱥᱴᱤ ᱱᱚᱣᱟ ᱯᱮ ᱢᱮᱱᱮᱫᱼᱟ ᱡᱮ ᱵᱟᱝ ᱚᱞᱚᱜ ᱠᱟᱱᱟ᱾ ᱚᱞᱚᱜᱚᱜ ᱠᱟᱱ ᱜᱮᱭᱟ᱾ ᱛᱚᱵᱮ ᱴᱷᱤᱠ ᱜᱮᱭᱟ, ᱱᱤᱛᱟᱜ ᱵᱷᱤᱰᱤᱭᱳ ᱫᱚ ᱚᱱᱟᱜᱮ, ᱡᱚᱱ ᱡᱚᱱᱛᱩ ᱥᱚᱨᱮᱱ ᱴᱷᱮᱡ ᱜᱮ ᱱᱚᱣᱟ ᱢᱮᱥᱮᱡᱽ ᱛᱟᱦᱮᱸ ᱠᱟᱱᱟ, ᱥᱮ ᱩᱱᱤ ᱜᱮ ᱠᱟᱛᱷᱟ ᱞᱟᱹᱭ ᱨᱮᱱᱟᱜ ᱛᱟᱦᱮᱸ ᱠᱟᱱᱟ ᱡᱮ ᱟᱢ ᱢᱤᱫᱴᱮᱱ ᱟᱹᱰᱤ ᱢᱟᱨᱟᱝ ᱮᱠᱴᱚᱨ ᱠᱟᱱ ᱛᱟᱵᱚᱱᱟᱢ, ᱥᱟᱱᱛᱟᱞᱤ ᱮᱞᱵᱟᱢ ᱡᱚᱜᱚᱛ ᱨᱮᱱ ᱥᱮ ᱯᱷᱤᱞᱢ ᱡᱚᱜᱚᱛ ᱨᱮᱱ᱾ ᱛᱚ ᱚᱱᱟ ᱤᱭᱟᱹᱛᱮ ᱟᱢ ᱫᱚ ᱟᱵᱚ ᱡᱩᱢᱤᱫ ᱨᱮᱱᱟᱜ ᱜᱮ ᱠᱟᱛᱷᱟᱭ ᱢᱮ, ᱟᱵᱚ ᱵᱟᱹᱲᱤᱡ ᱨᱮᱱᱟᱜ ᱥᱮ ᱟᱵᱚ ᱵᱟᱯᱟᱜ ᱨᱮᱱᱟᱜ ᱫᱚ ᱟᱞᱚᱢ ᱠᱟᱛᱷᱟᱭᱟ᱾ ᱡᱮᱢᱚᱱ ᱟᱵᱚ ᱡᱩᱢᱤᱫ ᱠᱟᱛᱮ ᱟᱵᱚᱣᱟᱜ ᱡᱚᱛᱚᱣᱟᱜ ᱞᱟᱦᱟᱥᱮᱱ ᱵᱚ ᱤᱫᱤ ᱫᱟᱲᱮᱭᱟᱜ, ᱪᱟᱦᱮ ᱥᱟᱱᱛᱟᱞᱤ ᱯᱷᱤᱞᱢ ᱤᱱᱰᱟᱥᱴᱨᱤ ᱦᱩᱭᱮᱱ, ᱪᱟᱦᱮ ᱟᱵᱚᱣᱟᱜ ᱠᱟᱹᱣᱰᱤ ᱟᱹᱨᱤ ᱨᱮᱱᱟᱜ ᱚᱵᱚᱥᱛᱷᱟ ᱦᱩᱭᱮᱱ, ᱪᱟᱦᱮ ᱟᱵᱚᱣᱟᱜ ᱨᱟᱡᱽᱟᱹᱨᱤ ᱨᱮᱱᱟᱜ ᱚᱵᱚᱥᱛᱷᱟ ᱦᱩᱭᱮᱱ, ᱥᱟᱱᱟᱢ ᱡᱮᱢᱚᱱ ᱪᱮᱛᱟᱱ ᱥᱮᱫ ᱵᱚ ᱤᱫᱤ ᱫᱟᱲᱮᱭᱟᱜ, ᱚᱱᱟ ᱞᱟᱹᱜᱤᱫ ᱥᱟᱱᱟᱢ ᱦᱚᱲ ᱡᱮᱢᱚᱱ ᱵᱚ ᱡᱩᱢᱤᱫᱚᱜ, ᱚᱱᱠᱟ ᱠᱟᱛᱷᱟᱭ ᱢᱮ᱾ ᱟᱢ ᱫᱚ ᱟᱵᱚ ᱵᱷᱮᱜᱟᱨᱚᱜ ᱞᱮᱠᱟᱱᱟᱜ ᱫᱚ ᱟᱞᱚᱢ ᱠᱟᱛᱷᱟᱭᱟ᱾ ᱛᱚᱵᱮ ᱴᱷᱤᱠ ᱜᱮᱭᱟ, ᱢᱟ ᱱᱤᱛᱟᱜ ᱵᱷᱤᱰᱤᱭᱳ ᱫᱚ ᱤᱱᱟᱹᱜ ᱜᱮ᱾ ᱢᱟ ᱥᱟᱱᱟᱢ ᱠᱚ ᱡᱚᱦᱟᱨ᱾